ᱜᱩᱲ ᱛᱮᱜᱮ ᱠᱤᱥᱟᱹᱬ ᱦᱩᱭ ᱟᱠᱟᱱᱟ ᱱᱟᱦᱟᱜ ᱱᱚᱣᱟ ᱵᱟᱨᱥᱤᱧ ᱫᱚ᱾ ᱢᱟᱱᱮ ᱱᱚᱜᱼᱚᱭ ᱛᱟᱨᱟᱝ ᱱᱟᱦᱟᱜ 9 ᱱᱚᱢᱵᱚᱨ ᱵᱩᱴ ᱱᱟᱭᱠᱤ ᱢᱟ, ᱤᱱᱟᱹ ᱯᱚᱨᱮ ᱟᱨᱦᱚᱸ ᱱᱚᱜᱼᱚᱭ ᱢᱤᱫᱴᱟᱝ ᱱᱟᱦᱟᱜ ᱤᱧ ᱵᱟᱠᱷᱟᱱ 9 ᱱᱚᱢᱵᱚᱨ ᱠᱟᱱᱟ᱾ ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ, ᱟᱨ ᱛᱮᱦᱮᱧ ᱫᱚ ᱱᱟᱦᱟᱜ 10 ᱛᱟᱹᱨᱤᱠᱷ ᱠᱟᱱᱟ, ᱥᱳᱢᱵᱟᱨ ᱯᱟᱲᱟᱜ ᱠᱟᱱᱟ ᱛᱮᱦᱮᱧ ᱫᱚ᱾ ᱟᱨ ᱜᱟᱯᱟ ᱢᱟ ᱱᱟᱦᱟᱜ ᱛᱟᱞᱮ ᱟᱞᱮᱭᱟᱜ ᱢᱮᱪ ᱦᱚᱸ ᱢᱮᱱᱟᱜᱼᱟ, ᱮᱱᱠᱷᱟᱱ ᱛᱮᱦᱮᱧ ᱫᱚ ᱮᱭᱥᱮ ᱱᱚᱨᱢᱟᱞ ᱫᱷᱟᱨᱟ ᱜᱮ ᱯᱨᱮᱠᱴᱤᱥ ᱫᱚ ᱦᱩᱭᱱᱟ ᱛᱟᱵᱚᱱ᱾ ᱟᱨ ᱱᱤᱛᱚᱜ ᱴᱟᱭᱤᱢ ᱫᱚ ᱱᱟᱦᱟᱜ 9 ᱵᱟᱡᱮ ᱥᱟᱰᱮ ᱠᱟᱱᱟ, ᱮᱱᱠᱷᱟᱱ ᱩᱱᱟᱹᱜ ᱦᱟᱨᱰ ᱠᱚ ᱯᱨᱮᱠᱴᱤᱥ ᱠᱚᱫᱚ ᱵᱟᱭ ᱦᱩᱭ ᱞᱮᱱᱟ, ᱱᱚᱨᱢᱟᱞ ᱫᱷᱟᱨᱟ ᱜᱮ᱾ ᱟᱫᱚ ᱯᱨᱮᱠᱴᱤᱥ ᱠᱚᱫᱚ ᱱᱟᱦᱟᱜ ᱪᱟᱵᱟ ᱜᱚᱫ ᱟᱠᱟᱫ ᱞᱮ, ᱟᱨ ᱠᱚᱲᱟ ᱠᱚᱦᱚᱸ ᱦᱟᱱᱛᱮ ᱨᱮᱠᱚ ᱥᱴᱨᱮᱪᱤᱝ ᱵᱟᱲᱟ ᱧᱚᱜᱮᱫᱼᱟ ᱛᱟᱵᱚᱱ᱾ ᱱᱩᱠᱩ ᱱᱟᱦᱟᱜ ᱠᱚᱲᱟ ᱠᱚ ᱪᱷᱩᱴᱟᱹᱣ ᱠᱟᱱᱟ ᱠᱚ ᱡᱳᱨᱥᱳᱨ ᱛᱮᱦᱮᱧ᱾ ᱜᱚᱨᱚᱵᱽ ᱫᱟ, कल का मैच के बारे में कुछ बोलना चाहेंगे? कल बोल देंगे मैच के बारे में। अभी नहीं बोलेंगे। अभी थोड़ा बोलिए। अभी कभी लेने आया ना हम लोग का। अच्छा। इसीलिए कल सब आएगा तो सबको एक साथ। अच्छा, ठीक है। ᱯᱩᱨᱟᱹ ᱠᱚ ᱪᱷᱩᱴᱟᱹᱣ ᱠᱟᱱᱟ ᱠᱚᱲᱟ ᱠᱚᱦᱚᱸ ᱡᱳᱨᱥᱳᱨ᱾ ᱨᱟᱡᱩ ᱫᱟ, ᱵᱮᱥ ᱴᱷᱤᱠ ᱤᱭᱟᱹ ᱧᱚᱜ ᱢᱮ, ᱥᱴᱨᱮᱪᱤᱝ ᱵᱟᱲᱟ ᱧᱚᱜ ᱢᱮ ᱜᱟᱯᱟ, ᱡᱮᱢᱚᱱ ᱢᱟᱱᱮ ᱯᱩᱨᱟᱹ ᱯᱷᱨᱤ ᱜᱮ ᱵᱩᱡᱷᱟᱹᱣ ᱢᱟ᱾ ᱦᱳᱭ᱾ ᱨᱟᱡᱩ ᱫᱟ, ᱪᱮᱫ ᱮᱢ ᱞᱟᱸᱫᱟᱭᱮᱜᱼᱟ? ᱵᱩᱠᱲᱩᱜ ᱠᱟᱱᱟᱢ ᱪᱮ ᱪᱮᱫ? विशाल दा। हाँ दादा। और क्या लगाया उधर? अरे धूप बहुत भयंकर दे रहा ना। अच्छा, ठीक है। सर नमस्कार। नमस्कार सर जी। और कैसा हालचाल? सब बढ़िया। बढ़िया, ठीक है। ᱢᱚᱥᱚ ᱫᱟ, ᱥᱴᱨᱮᱪᱤᱝ ᱠᱚ ᱠᱚᱨᱟᱣ ᱵᱟᱲᱟ ᱦᱩᱭᱱᱟ? ᱦᱳᱭ, ᱦᱳᱭ, ᱦᱳᱭ᱾ ᱚ, ᱟᱪᱪᱷᱟ᱾ ᱟᱨ ᱪᱮᱫ ᱞᱮᱠᱟ ᱠᱷᱚᱵᱚᱨ ᱠᱚ? ᱠᱷᱚᱵᱚᱨ ᱴᱷᱤᱠ ᱜᱮᱭᱟ ᱛᱟᱦᱚᱞᱮ ᱢᱚᱛᱚ᱾ ᱴᱷᱤᱠ ᱜᱮᱭᱟ? ᱦᱮᱸ᱾ ᱦᱟᱱᱮ ᱪᱷᱩᱴᱩ ᱜᱮ᱾ ᱪᱷᱩᱴᱩ, ᱪᱷᱩᱴᱩ ᱟᱨ ᱠᱤᱥᱟᱱ ᱵᱟᱱᱟ ᱦᱚᱲ ᱠᱤᱱ ᱪᱷᱩᱴᱟᱹᱣ ᱠᱟᱱᱟ ᱱᱩᱠᱤᱱ᱾ ᱞᱚᱢᱵᱟ ᱞᱚᱢᱵᱟ ᱦᱚᱲ ᱠᱟᱱᱟ ᱠᱤᱱ᱾ ᱟᱨ ᱥᱩᱨᱚᱡᱽ ᱫᱟ, ᱪᱮᱫ ᱞᱮᱠᱟ? ᱠᱚ ᱢᱟᱨ ᱦᱩᱭᱩᱜ ᱠᱟᱱᱟ, ᱰᱤᱯᱥ ᱠᱚ᱾ ᱟᱪᱪᱷᱟ᱾ ᱵᱚᱦᱩᱛ ᱠᱚ ᱚᱛᱟ ᱠᱟᱱᱟ, ᱨᱩᱢ ᱨᱩᱢ ᱠᱚ ᱫᱟᱞ ᱵᱟᱠᱷᱨᱟ ᱵᱚᱰᱤ ᱠᱚ ᱵᱮᱱᱟᱣ ᱧᱚᱜ ᱦᱩᱭᱩᱜᱼᱟ᱾ ᱟᱪᱪᱷᱟ᱾ ᱟᱨ ᱫᱚ ᱵᱟᱠᱚ ᱚᱛᱟ ᱞᱟᱝᱟ, ᱱᱚᱝᱠᱟ ᱵᱚᱰᱤ ᱞᱟᱝ ᱵᱮᱱᱟᱣ ᱠᱟᱱᱟ ᱵᱟ? ᱱᱚᱝᱠᱟ ᱵᱚᱰᱤ ᱵᱮᱱᱟᱣ ᱠᱟᱱᱟ᱾ ᱩᱱ ᱡᱚᱠᱷᱟᱡ ᱫᱚ ᱠᱚᱢᱡᱩᱨᱤ ᱫᱷᱟᱨᱟ ᱜᱮᱠᱚ ᱧᱮᱞ ᱠᱮᱫ ᱞᱟᱝᱟ ᱵᱟᱪᱮ? ᱫᱷᱟᱨᱟ ᱠᱚ ᱧᱮᱞ ᱠᱮᱫ ᱞᱟᱝᱟ᱾ ᱟᱨ ᱱᱤᱛᱚᱜ ᱫᱚ ᱱᱟᱦᱟᱜ ᱥᱟᱦᱤᱞ ᱵᱚᱠᱚᱧ ᱥᱩᱴᱤᱝ ᱮᱜᱼᱟ ᱜᱩᱞᱤ ᱯᱳᱥᱴ ᱨᱮ, ᱟᱫᱚ ᱜᱳᱞᱮᱜᱼᱟ ᱪᱮ ᱵᱟᱝᱟ? ᱡᱩᱫᱤ ᱜᱮ ᱱᱟᱦᱟᱜ ᱜᱳᱞ ᱠᱷᱟᱱ ᱫᱚ ᱱᱟᱦᱟᱜ ᱢᱤᱫᱴᱟᱝ ᱛᱷᱟᱸᱰᱟ ᱱᱟᱦᱟᱜ ᱤᱧ ᱠᱤᱨᱤᱧᱟᱭᱟ, ᱟᱨ ᱡᱩᱫᱤ ᱱᱟᱦᱟᱜ ᱵᱟᱭ ᱜᱳᱞᱟ ᱮᱱᱠᱷᱟᱱ ᱟᱡ ᱱᱟᱦᱟᱜ ᱛᱷᱟᱸᱰᱟᱭ ᱠᱤᱨᱤᱧᱟᱹᱧᱟ᱾ ᱢᱟ, ᱪᱮᱞᱮᱧᱡᱽ ᱛᱟᱦᱮᱸᱭᱮᱱᱟ᱾ ᱵᱟᱭ ᱜᱳᱞ ᱞᱮᱱᱟ, ᱛᱚᱵᱮ ᱫᱚ ᱛᱷᱟᱸᱰᱟᱢ ᱯᱤᱞᱟᱹᱣ ᱠᱤᱫᱤᱧᱟ᱾ ᱟᱪᱪᱷᱟ, ᱴᱷᱤᱠ ᱜᱮᱭᱟ, ᱟᱢ ᱯᱟᱹᱨᱤ ᱢᱟ, ᱟᱢ ᱯᱟᱹᱨᱤ᱾ ᱛᱚᱵᱮ ᱱᱚᱜᱼᱚ ᱱᱚᱝᱠᱟ ᱱᱟᱦᱟᱜ ᱤᱧᱟᱹᱜ ᱢᱟ ᱯᱳᱥᱴ ᱨᱮ ᱵᱟᱡᱟᱭᱮᱱᱟ, ᱪᱮᱞᱮᱧ ᱦᱟᱨᱟᱣᱮᱱᱟ᱾ ᱟᱫᱚ ᱥᱟᱹᱫᱷᱩ ᱫᱚ ᱯᱟᱨᱮᱧ ᱪᱮᱞᱮᱧ ᱧᱚᱜ ᱟᱠᱟᱫᱮᱭᱟ, ᱜᱳᱞᱮᱫ ᱪᱮ ᱱᱟᱦᱟᱜ ᱵᱟᱝ᱾ ᱪᱚ ᱥᱮ, ᱚᱱᱟ ᱢᱟ ᱥᱚᱢᱚᱭ ᱜᱮ ᱞᱟᱹᱭᱟᱭ᱾ ᱪᱚᱞᱚ, ᱪᱚᱞᱚ, ᱧᱮᱞᱮᱫᱼᱟ ᱵᱚᱱ ᱜᱳᱞᱮᱫ ᱪᱮ ᱱᱟᱦᱟᱜ ᱵᱟᱝ ᱜᱮ᱾ ᱠᱤᱯᱟᱨ! ᱢᱤᱫᱴᱤᱡ ᱴᱷᱟᱱᱰᱟ ᱱᱟᱦᱟᱜ ᱞᱤᱧ ᱵᱟᱹᱡᱤ ᱠᱟᱜᱼᱟ, ᱟᱫᱚ ᱧᱮᱞᱮᱫᱼᱟ ᱞᱮ ᱪᱤᱠᱟᱹᱜ ᱠᱟᱱᱟ ᱱᱟᱦᱟᱜ᱾ ᱳ, ᱢᱤᱥ᱾ ᱵᱟᱭ ᱜᱟᱱ ᱞᱮᱱᱟ᱾ ᱵᱟᱭ ᱜᱟᱱ ᱞᱮᱱᱟ᱾ ᱥᱮᱢ ᱥᱮᱢ ᱮᱱᱟᱞᱤᱧ᱾ ᱰᱨᱚ ᱮᱱᱟ ᱛᱟᱹᱞᱤᱧ᱾ ᱛᱮᱦᱮᱧ ᱫᱚ ᱱᱤᱡᱮᱨᱟᱜ ᱯᱩᱭᱥᱟᱹ ᱱᱤᱡᱮ ᱛᱮᱜᱮᱞᱤᱧ ᱧᱩᱭᱟ᱾ ᱦᱳᱭ᱾ ᱠᱤᱨᱤᱧ ᱠᱤᱨᱤᱧ ᱫᱚ ᱵᱟᱝᱟ᱾ ᱱᱤᱛᱚᱜ ᱫᱚ ᱱᱟᱦᱟᱜ ᱛᱟᱵᱚᱱ ᱟᱨ ᱢᱤᱫᱴᱟᱝ ᱱᱟᱦᱟᱜ ᱤᱭᱟᱹ ᱱᱟᱦᱟᱜ ᱞᱮ ᱫᱚᱦᱚ ᱟᱠᱟᱜᱼᱟ, ᱢᱟᱱᱮ ᱠᱚᱱᱴᱮᱥᱴ ᱞᱮ ᱫᱚᱦᱚ ᱟᱠᱟᱜᱼᱟ᱾ ᱢᱟᱱᱮ ᱚᱱᱟ ᱡᱟᱦᱟᱸ ᱜᱩᱞᱤ ᱵᱟᱨ ᱱᱟᱦᱟᱜ, ᱡᱟᱦᱟᱸ ᱜᱩᱞᱤ ᱵᱟᱨ ᱡᱟᱦᱟᱸᱭ ᱱᱟᱦᱟᱜ, ᱚᱠᱚᱭ ᱱᱟᱦᱟᱜ ᱮ ᱵᱟᱡᱟᱣᱟ, ᱟᱞᱮ ᱡᱟᱦᱟᱸᱭ ᱵᱟᱡᱟᱣᱟ ᱩᱱᱤ ᱡᱚᱛᱚ ᱦᱚᱲ ᱛᱮᱞᱮ ᱠᱷᱟᱣᱟᱭᱟ᱾ ᱡᱟᱦᱟᱸ ᱡᱟᱦᱟᱸ ᱠᱚ ᱵᱟᱡᱟᱣᱟ᱾ ᱦᱳᱭ, ᱟᱫᱚ ᱪᱮᱞᱮᱧᱡᱽ ᱫᱚ ᱱᱟᱦᱟᱜ ᱢᱟᱱᱮ 1, 2, ᱟᱨ ᱵᱚᱠᱚᱧ ᱱᱟᱦᱟᱜ ᱱᱩᱭ, ᱦᱮᱸ, ᱦᱮᱸ᱾ ᱟᱨ ᱥᱚᱧᱡᱚᱭ ᱟᱨ ᱠᱟᱴᱟᱯᱯᱟ, ᱢᱟᱱᱮ ᱟᱞᱮ ᱯᱟᱸᱪ ᱡᱚᱱ ᱜᱮ ᱱᱟᱦᱟᱜ, ᱟᱞᱮ ᱯᱟᱸᱪ ᱡᱚᱱ ᱵᱷᱤᱛᱟᱹᱨ ᱛᱮ ᱱᱟᱦᱟᱜ ᱚᱠᱚᱭ ᱵᱟᱡᱟᱣᱮᱫᱼᱟ ᱧᱮᱞᱮᱭᱟ ᱵᱚ᱾ I'm doing alright since we are apart. You know it's always the heart first. Don't care if it hurts, you're making it worse. I'm not gonna feel a thing tonight. Not gonna feel a thing. I'm not gonna see your face tonight. Don't wanna ᱛᱮᱦᱮᱧᱟᱜ ᱯᱨᱮᱠᱴᱤᱥ ᱫᱚ ᱱᱟᱦᱟᱜ ᱯᱩᱨᱟᱹ ᱪᱟᱵᱟ ᱜᱚᱫ ᱮᱱᱟ, ᱯᱩᱨᱟᱹ ᱯᱷᱟᱭᱱᱟᱞᱤ ᱠᱷᱟᱛᱟᱢ᱾ ᱮᱠᱫᱚᱢ ᱪᱟᱵᱟ ᱩᱛᱟᱹᱨ᱾ ᱟᱨ ᱜᱟᱯᱟ ᱜᱮ ᱱᱟᱦᱟᱜ ᱵᱟᱹᱠᱤ ᱛᱟᱦᱮᱸᱭᱮᱱᱟ ᱮᱱᱮᱡ ᱫᱚ᱾ ᱱᱚᱣᱟ ᱜᱚᱰᱟ ᱱᱟᱦᱟᱜ ᱯᱷᱟᱥᱴ ᱴᱟᱭᱤᱢ ᱱᱟᱦᱟᱜ JSA league ᱱᱟᱦᱟᱜ ᱯᱷᱟᱥᱴ ᱴᱟᱭᱤᱢ ᱞᱮ ᱮᱱᱮᱡᱼᱟ ᱜᱟᱯᱟ ᱩᱛᱟᱹᱨ᱾ ᱪᱮᱫᱟᱜ ᱥᱮ ᱢᱤᱫᱴᱟᱜ ᱫᱚᱞᱮ ᱮᱱᱮᱡ ᱫᱚᱞᱮ ᱮᱱᱮᱡ ᱟᱠᱟᱫ ᱜᱮᱭᱟ JRD stadium ᱨᱮ, ᱟᱫᱚ ᱥᱮᱠᱮᱱᱰ ᱢᱮᱪ ᱱᱟᱦᱟᱜ ᱱᱚᱰᱮ ᱱᱟᱦᱟᱜ ᱯᱨᱚᱛᱷᱚᱢ ᱟᱞᱮᱭᱟᱜ ᱢᱟᱱᱮ ᱦᱳᱢ ᱜᱨᱟᱣᱩᱱᱰ ᱱᱟᱦᱟᱜ᱾ ᱦᱳᱭ, ᱟᱫᱚ ᱧᱮᱞ ᱫᱟᱲᱮᱭᱟᱜᱼᱟ ᱱᱟᱦᱟᱜ ᱵᱚ, ᱫᱮᱠᱷᱟᱣ ᱫᱚᱧ ᱫᱮᱠᱷᱟᱣ ᱫᱟᱲᱮᱭᱟᱯᱮᱭᱟ ᱪᱮ ᱵᱟᱝ ᱞᱟᱹᱭ ᱫᱚᱧ ᱫᱟᱲᱮᱭᱟᱯᱮ ᱜᱮᱭᱟ᱾ ᱦᱳᱭ, ᱦᱳᱭ᱾ ᱛᱚ ᱜᱟᱯᱟ ᱪᱮᱫ ᱪᱤᱠᱟᱹᱜ ᱠᱟᱱᱟ ᱢᱮᱪ ᱱᱟᱦᱟᱜ ᱱᱤᱦᱟᱹᱛ ᱜᱤᱧ ᱞᱟᱹᱭ ᱟᱯᱮ ᱜᱮᱭᱟ ᱟᱨᱤᱧ ᱵᱟᱲᱟᱭ ᱦᱚᱪᱚ ᱯᱮᱭᱟ ᱛᱟᱵᱚᱱ᱾ ᱟᱨ ᱫᱩᱠ ᱨᱮᱱᱟᱜ ᱠᱟᱛᱷᱟ ᱛᱟᱵᱚᱱ ᱫᱤᱱ ᱜᱤᱧ ᱞᱟᱹᱭ ᱧᱚᱜ ᱟᱯᱮ ᱠᱟᱱᱟ, ᱟᱨ ᱤᱧ ᱦᱚᱸ ᱵᱟᱹᱧ ᱞᱟᱹᱭ ᱟᱯᱮ ᱠᱷᱟᱱ ᱤᱧ ᱦᱚᱸ ᱵᱮᱥ ᱵᱟᱹᱧ ᱵᱩᱡᱷᱟᱹᱣ ᱩᱛᱟᱹᱨᱮᱜᱼᱟ ᱪᱮ, ᱮᱱᱠᱷᱟᱱ ᱚᱱᱟᱛᱮ ᱤᱧ ᱦᱚᱸ ᱞᱟᱹᱭ ᱛᱮᱧ ᱵᱟᱫᱽᱫᱷᱚᱜ ᱠᱟᱱᱟ ᱛᱟᱵᱚᱱ᱾ ᱟᱫᱚ ᱫᱩᱠ ᱨᱮᱱᱟᱜ ᱠᱟᱛᱷᱟ ᱫᱚ ᱚᱱᱟ ᱤᱱᱡᱩᱨᱤ ᱜᱮᱛᱤᱧ ᱦᱟᱸᱜ ᱵᱟᱭ ᱪᱟᱵᱟ ᱧᱚᱜ ᱠᱟᱱᱟ ᱵᱮᱥ ᱴᱷᱤᱠ᱾ ᱟᱨ ᱢᱟᱱᱮ ᱚᱱᱠᱟ ᱫᱚ ᱵᱟᱹᱧ ᱵᱟᱡᱟᱜ ᱠᱷᱟᱱ ᱫᱚ ᱴᱷᱤᱠ ᱜᱮᱭᱟ, ᱯᱨᱮᱠᱴᱤᱥ ᱠᱚᱫᱚ ᱫᱤᱱ ᱜᱤᱧ ᱦᱤᱡᱩᱜ ᱠᱟᱱᱟ, ᱵᱟᱹᱧ ᱵᱟᱡᱟᱜ ᱠᱷᱟᱱ ᱫᱚ ᱴᱷᱤᱠ ᱜᱮᱭᱟ, ᱟᱨᱤᱧ ᱵᱟᱡᱟᱜ ᱠᱷᱟᱱ ᱦᱟᱹᱥᱩᱧ ᱠᱟᱱᱟ, ᱤᱱᱟᱹᱜᱮ ᱠᱟᱹᱴᱤᱡ ᱫᱩᱠ ᱫᱚ᱾ ᱟᱫᱚ ᱚᱱᱟᱜᱮ ᱠᱟᱹᱴᱤᱡ ᱵᱟᱪᱟ ᱵᱟᱪᱟ ᱫᱷᱟᱨᱟ ᱠᱷᱮᱞ ᱧᱚᱜ ᱦᱩᱭᱩᱜ ᱠᱟᱱᱟ, ᱩᱱᱟᱹᱜ ᱨᱤᱠᱥ ᱵᱟᱹᱧ ᱤᱫᱤ ᱧᱚᱜᱮᱜᱼᱟ ᱛᱟᱵᱚᱱ ᱤᱧ ᱦᱚᱸ᱾ ᱛᱚ ᱴᱷᱤᱠ ᱜᱮᱭᱟ᱾ ᱟᱹᱰᱤ ᱰᱷᱮᱨ ᱢᱮᱪ ᱦᱚᱸ ᱢᱮᱱᱟᱜ ᱥᱮ ᱛᱟᱵᱚᱱ᱾ ᱦᱳᱭ᱾ ᱵᱚᱠᱚᱧ ᱜᱮ ᱢᱟ, ᱟᱨ ᱪᱮᱫ ᱠᱚᱢ ᱞᱟᱹᱭ ᱧᱚᱜᱟ? ᱵᱚᱠᱚᱧ ᱫᱚ ᱜᱟᱯᱟ ᱜᱮ ᱡᱚᱛᱚ ᱦᱚᱲ ᱥᱮᱴᱮᱨᱚᱜ ᱢᱟ ᱛᱟᱵᱚᱱ, ᱥᱟᱯᱳᱨᱴ ᱞᱮᱯᱮ ᱠᱟᱹᱴᱤᱡ᱾ ᱦᱳᱭ, ᱦᱳᱭ᱾ ᱟᱨ ᱡᱟᱦᱟᱸ ᱛᱤᱱᱟᱹᱜ ᱜᱮᱯᱮ ᱧᱮᱞᱮᱜᱼᱟ ᱱᱚᱣᱟ ᱫᱷᱟᱨᱟ ᱯᱟᱥᱟ ᱨᱮᱱ, ᱟᱨ ᱡᱩᱫᱤ ᱜᱮᱯᱮ ᱦᱤᱡᱩᱜ ᱠᱷᱟᱱ ᱢᱟ ᱟᱹᱰᱤ ᱱᱟᱯᱟᱭᱚᱜᱼᱟ᱾ ᱟᱹᱰᱤ ᱱᱟᱯᱟᱭᱚᱜᱼᱟ ᱮᱠᱫᱚᱢ ᱜᱮ᱾ ᱦᱳᱭ, ᱦᱳᱭ᱾ ᱟᱨ ᱟᱞᱮ ᱜᱮ ᱱᱟᱦᱟᱜ ᱠᱤᱪᱷᱤ ᱵᱟᱨᱭᱟ ᱯᱮᱭᱟ ᱠᱚᱲᱟ ᱞᱮ ᱛᱟᱭᱱᱚᱢ ᱟᱠᱟᱱᱟ᱾ ᱦᱳᱭ᱾ ᱟᱨ ᱡᱚᱛᱚ ᱥᱟᱯᱲᱟᱣ ᱠᱟᱛᱮᱫ ᱠᱚ ᱨᱮᱰᱤ ᱴᱷᱤᱠ ᱠᱟᱱᱟ ᱚᱲᱟᱜ ᱥᱮᱱᱚᱜ ᱵᱟᱠᱷᱨᱟ᱾ ᱛᱚ ᱴᱷᱤᱠ ᱜᱮᱭᱟ, ᱟᱹᱞᱤᱧ ᱦᱚᱸᱞᱤᱧ ᱨᱮᱰᱤ ᱵᱟᱲᱟ ᱧᱚᱜ ᱞᱮᱱ ᱜᱮ ᱵᱟᱵᱟ ᱵᱚᱠᱚᱧ᱾ ᱴᱷᱤᱠ, ᱴᱷᱤᱠ᱾ ᱟᱨ ᱛᱟᱵᱚᱱ ᱱᱤᱛᱚᱜ ᱫᱚ ᱱᱟᱦᱟᱜ ᱞᱮ ᱨᱩᱣᱟᱹᱲ ᱞᱟᱹᱜᱤᱫ, ᱟᱨ ᱯᱨᱮᱠᱴᱤᱥ ᱠᱚᱢᱟ ᱪᱟᱵᱟ ᱵᱟᱲᱟᱭᱮᱱᱟ᱾ ᱟᱨ ᱛᱮᱦᱮᱧᱟᱜ ᱯᱷᱟᱥᱴ ᱴᱟᱭᱤᱢ ᱡᱟᱦᱟᱸ ᱱᱟᱭᱠᱤ ᱵᱩᱴ ᱢᱟᱲᱟᱝ ᱵᱷᱤᱰᱤᱭᱳ, ᱦᱳᱭ, ᱱᱚᱣᱟ ᱢᱟᱲᱟᱝ ᱵᱷᱤᱰᱤᱭᱳ ᱨᱮ ᱡᱟᱦᱟᱸᱧ ᱢᱮᱱ ᱞᱮᱫ ᱛᱟᱦᱮᱸᱫ ᱱᱟᱭᱠᱤ ᱵᱩᱴ ᱱᱟᱦᱟᱜ ᱦᱤᱡᱩᱜ ᱠᱟᱱᱟ, ᱱᱮᱠᱥᱴ ᱵᱷᱤᱰᱤᱭᱳ ᱱᱟᱦᱟᱜ ᱤᱧ ᱞᱟᱹᱭ ᱟᱯᱮᱭᱟ᱾ ᱟᱫᱚ ᱱᱚᱣᱟ ᱵᱷᱤᱰᱤᱭᱳ ᱨᱮᱢᱟ ᱮᱱᱟᱝ ᱦᱚᱨᱚᱜ ᱠᱟᱛᱮᱫ ᱤᱧ ᱮᱱᱮᱡ ᱠᱮᱜᱼᱟ ᱛᱟᱵᱚᱱ, ᱟᱫᱚ ᱵᱮᱥ ᱴᱷᱤᱠ ᱢᱟ ᱵᱟᱹᱧ ᱫᱮᱠᱷᱟᱣ ᱫᱟᱲᱮ ᱟᱠᱟᱫ ᱯᱮᱭᱟ᱾ ᱟᱫᱚ ᱱᱟᱦᱟᱜ ᱱᱤᱛᱚᱜ ᱨᱩᱢ ᱥᱮᱴᱮᱨ ᱠᱟᱛᱮᱫ ᱱᱟᱦᱟᱜ ᱤᱧ ᱫᱮᱠᱷᱟᱣ ᱯᱮᱭᱟ ᱱᱟᱭᱠᱤ ᱵᱩᱴ ᱛᱤᱧ᱾ 1 ᱱᱚᱢᱵᱚᱨ ᱛᱟᱡᱟ ᱵᱩᱴ ᱠᱟᱱᱟ, ᱦᱚᱨᱚᱜ ᱠᱮᱜᱼᱟᱹᱧ ᱛᱮᱦᱮᱧ, ᱟᱹᱰᱤ ᱢᱚᱡᱽ ᱵᱩᱡᱷᱟᱹᱣ ᱮᱱᱟ᱾ ᱟᱨ ᱡᱚᱛᱚ ᱠᱚᱲᱟ ᱠᱚ ᱩᱴᱷᱟᱹᱣ ᱪᱟᱵᱟᱭᱮᱱᱟ, ᱟᱨ ᱟᱹᱞᱤᱧ ᱢᱟ ᱥᱩᱨᱟᱹᱡᱽ ᱛᱟᱹᱞᱤᱧ ᱢᱟ ᱫᱤᱱ ᱜᱮᱞᱤᱧ ᱛᱟᱭᱱᱚᱢᱚᱜᱼᱟ᱾ ᱫᱤᱱ ᱛᱟᱭᱚᱢᱚᱜᱼᱟ ᱡᱚᱛᱚ ᱟᱨ᱾ ᱦᱳᱭ, ᱟᱨ ᱱᱤᱛᱚᱜ ᱱᱟᱦᱟᱜ ᱞᱤᱧ ᱥᱮᱱᱚᱜ ᱠᱟᱱᱟ, ᱚᱠᱟ ᱡᱟᱭᱜᱟ ᱞᱤᱧ ᱥᱮᱱᱚᱜ ᱠᱟᱱᱟ, ᱛᱟᱦᱮᱸ ᱠᱚᱜ ᱠᱷᱟᱱ ᱢᱟ ᱱᱟᱦᱟᱜ, ᱦᱳᱭ, ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ, ᱞᱟᱹᱭ ᱟᱯᱮᱭᱟᱞᱤᱧ᱾ ᱟᱨ ᱥᱩᱨᱟᱹᱡᱽ ᱫᱚ ᱟᱹᱰᱤ ᱦᱤᱨᱳᱢ ᱧᱮᱞᱚᱜ ᱠᱟᱱᱟ᱾ ᱦᱳᱭ, ᱟᱞᱵᱚᱢ ᱜᱮ ᱛᱤᱥᱮᱢ ᱠᱚᱨᱟᱣᱟ ᱛᱟᱞᱟᱝ? ᱠᱟᱱᱟ, ᱵᱟᱹᱜᱤ ᱠᱟᱱᱟ ᱠᱚ᱾ ᱪᱤᱞᱤ ᱠᱚ ᱵᱟᱹᱜᱤ ᱠᱟᱱᱟ? ᱵᱷᱩᱛ ᱠᱚ ᱞᱟᱜᱟ ᱞᱟᱝ ᱠᱟᱱᱟ ᱠᱚ᱾ ᱟᱞᱵᱚᱢ ᱨᱮᱜᱮ ᱱᱟᱦᱟᱜ ᱛᱤᱥᱮᱢ ᱦᱤᱨᱳᱜ ᱠᱟᱱᱟ? ᱵᱟᱹᱦᱩ ᱟᱹᱜᱩ ᱦᱩᱭᱩᱜᱼᱟ ᱦᱤᱡᱩᱜ ᱥᱟᱞ ᱠᱚᱛᱮ᱾ ᱦᱤᱡᱩᱜ ᱥᱟᱞ ᱠᱚᱛᱮ ᱵᱟᱹᱦᱩ ᱟᱹᱜᱩ ᱦᱩᱭᱩᱜᱼᱟ? ᱟᱪᱪᱷᱟ᱾ ᱟᱨ ᱵᱟᱝ, ᱟᱞᱵᱚᱢ ᱨᱮ ᱛᱤᱥ ᱱᱟᱦᱟᱜ ᱦᱤᱨᱳ ᱧᱟᱢᱚᱜᱼᱟ? ᱟᱞᱵᱚᱢ ᱨᱮ ᱫᱮᱞᱟ, ᱵᱮᱱᱟᱣ ᱟᱞᱟᱝ, ᱧᱟᱢ ᱠᱚᱣᱟ ᱞᱟᱝ᱾ ᱯᱩᱭᱥᱟᱹ ᱱᱤᱡᱮ ᱞᱟᱝ ᱠᱷᱚᱨᱪᱟ, ᱱᱤᱡᱮ ᱜᱮᱞᱟᱝ ᱦᱤᱨᱳᱜᱼᱟ᱾ ᱵᱟᱥ᱾ ᱮᱴᱟᱜ ᱦᱚᱲ ᱠᱚᱫᱚ ᱵᱟᱞᱟᱝ ᱦᱤᱨᱳ ᱵᱟᱲᱟᱜᱼᱟ᱾ ᱟᱞᱟᱝᱟᱜ ᱪᱮᱱᱮᱞ ᱦᱚᱸ ᱢᱮᱱᱟᱜ ᱜᱮᱫᱚ, ᱵᱟᱪᱮ᱾ ᱴᱷᱤᱠ ᱜᱮᱭᱟ ᱫᱟᱫᱟ᱾ ᱟᱨ ᱛᱟᱵᱚᱱ ᱱᱤᱛᱚᱜ ᱫᱚ ᱱᱟᱦᱟᱜ ᱢᱟᱨᱠᱮᱴ ᱥᱮᱫ ᱞᱤᱧ ᱥᱮᱴᱮᱨ ᱜᱚᱫ ᱟᱠᱟᱱᱟ᱾ ᱟᱨ ᱱᱚᱰᱮ ᱢᱟᱨᱠᱮᱴ ᱥᱮᱫ ᱨᱮᱜᱮ ᱥᱟᱢᱟᱱ ᱠᱚᱞᱤᱧ ᱠᱤᱨᱤᱧ ᱵᱟᱲᱟ ᱧᱚᱜᱮᱫᱼᱟ᱾ ᱥᱟᱢᱟᱱ ᱠᱚ ᱠᱤᱨᱤᱧ ᱵᱟᱲᱟ ᱠᱟᱛᱮ ᱱᱟᱦᱟᱜ ᱨᱩᱢ ᱥᱮᱴᱮᱨ ᱦᱩᱭᱩᱜᱼᱟ᱾ ᱟᱨ ᱥᱟᱢᱟᱱ ᱠᱚᱦᱚᱸ ᱵᱟᱝ ᱠᱤᱨᱤᱧ ᱵᱟᱲᱟᱭ ᱛᱮᱦᱚᱸ ᱵᱟᱭ ᱜᱟᱱᱚᱜ ᱠᱟᱱᱟ᱾ ᱥᱟᱵᱚᱱ ᱥᱩᱱᱩᱢ ᱥᱚᱨᱯᱷ ᱠᱚ ᱠᱟᱹᱴᱤᱡ ᱠᱤᱨᱤᱧ ᱵᱟᱲᱟ ᱧᱚᱜ ᱦᱩᱭᱩᱜᱼᱟ ᱛᱟᱵᱚᱱ ᱱᱤᱛᱚᱜ ᱫᱚ᱾ कितना हुआ? 150। ᱟᱪᱪᱷᱟ᱾ ᱟᱨ ᱛᱟᱵᱚᱱ ᱥᱮᱴᱮᱨ ᱦᱩᱭᱱᱟ ᱱᱤᱛᱚᱜ ᱫᱚ ᱱᱟᱹᱨᱩᱣᱟᱹ᱾ ᱟᱨ ᱱᱚᱰᱮ ᱜᱮ ᱱᱟᱦᱟᱜ ᱞᱤᱧ ᱛᱟᱦᱮᱱ ᱠᱟᱱᱟ ᱛᱟᱵᱚᱱ, ᱱᱟᱹᱨᱩᱣᱟᱹ ᱨᱮᱜᱮ ᱱᱟᱦᱟᱜ᱾ ᱟᱨ ᱡᱟᱦᱟᱸ ᱦᱟᱱᱟ ᱵᱷᱩᱛ ᱨᱩᱢ, ᱡᱟᱦᱟᱸ ᱱᱚᱣᱟ ᱢᱟᱲᱟᱝ ᱵᱷᱤᱰᱤᱭᱳ ᱨᱤᱧ ᱫᱮᱠᱷᱟᱣᱟᱫ ᱯᱮ ᱛᱟᱦᱮᱸᱫ, ᱱᱚᱰᱮ ᱫᱚ ᱱᱟᱦᱟᱜ ᱵᱟᱝ ᱛᱟᱦᱮᱸ ᱦᱩᱭᱩᱜ ᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱨᱩᱢ ᱪᱮᱧᱡᱽ ᱦᱩᱭ ᱟᱠᱟᱱᱟ, ᱱᱤᱛᱚᱜ ᱫᱩᱭ ᱛᱟᱞᱟ ᱨᱮᱜᱮ ᱛᱟᱦᱮᱸ ᱦᱩᱭᱩᱜ ᱠᱟᱱᱟ᱾ ᱟᱨ ᱤᱧ ᱥᱩᱨᱚᱡᱽ ᱱᱟᱦᱟᱜ ᱟᱨ ᱴᱟᱴᱟ ᱥᱴᱤᱞ ᱯᱞᱮᱭᱟᱨ ᱥᱚᱧᱡᱚᱭ ᱫᱟ, ᱟᱞᱮ ᱯᱮ ᱦᱚᱲ ᱜᱮ ᱱᱟᱦᱟᱜ ᱞᱮ ᱛᱟᱦᱮᱱ ᱠᱟᱱᱟ᱾ ᱥᱚᱧᱡᱚᱭ ᱫᱟ, ᱯᱨᱮᱠᱴᱤᱥ ᱠᱚᱢᱯᱞᱤᱴ ᱠᱮᱜᱼᱟ? ᱦᱚᱸ, ᱯᱨᱮᱠᱴᱤᱥ ᱠᱚᱢᱯᱞᱤᱴ ᱮᱱᱟ᱾ ᱟᱨ ᱜᱟᱯᱟ ᱛᱟᱵᱚᱱ ᱢᱮᱪ ᱢᱮᱱᱟᱜᱼᱟ ᱵᱟᱝ? ᱜᱟᱯᱟ ᱢᱮᱪ ᱢᱮᱱᱟᱜᱼᱟ᱾ ᱜᱟᱯᱟ ᱫᱚ ᱟᱯᱮ ᱫᱚ ᱚᱠᱚᱭ ᱥᱟᱞᱟᱜ ᱢᱮᱱᱟᱜᱼᱟ? ᱜᱟᱯᱟ JBC᱾ JBC᱾ ᱦᱚᱸ᱾ ᱟᱪᱪᱷᱟ᱾ ᱱᱚᱣᱟ ᱫᱚ JSA league ᱨᱮ ᱴᱟᱴᱟ ᱢᱳᱴᱚᱨᱥ ᱥᱟᱶ ᱡᱟᱦᱟᱸ ᱦᱤᱞᱳᱜ ᱢᱮᱪ ᱛᱟᱦᱮᱱ ᱠᱟᱱᱟ, ᱤᱱᱟᱹ ᱦᱤᱞᱳᱜ ᱜᱮ ᱴᱟᱴᱟ ᱥᱴᱤᱞᱟᱜ ᱦᱚᱸ ᱢᱮᱪ ᱛᱟᱦᱮᱱ ᱠᱟᱱᱟ᱾ ᱢᱟᱱᱮ ᱥᱮᱢ ᱥᱮᱢ᱾ ᱦᱳᱭ᱾ ᱦᱳᱭ᱾ ᱟᱨ ᱯᱨᱚᱛᱷᱚᱢ ᱢᱮᱪ ᱢᱟ ᱛᱟᱠᱚ ᱱᱟᱦᱟᱜ ᱰᱨᱚ ᱠᱟᱱᱟ᱾ ᱰᱨᱚ ᱠᱟᱱᱟ᱾ ᱟᱨ ᱥᱮᱠᱮᱱᱰ ᱢᱮᱪ ᱫᱚ ᱱᱟᱦᱟᱜ ᱜᱳᱞ ᱛᱮ ᱱᱟᱦᱟᱜ, ᱜᱳᱞ ᱛᱮᱜᱮ ᱯᱮ ᱫᱟᱲᱮᱭᱟᱜᱼᱟ ᱯᱟᱞᱮ᱾ ᱪᱮᱥᱴᱟᱭᱟᱵᱚ᱾ ᱟᱵᱚ ᱢᱟ ᱜᱳᱞ ᱵᱟᱧᱪᱟᱣ ᱵᱟᱞᱟ ᱠᱟᱱᱟ ᱵᱚ᱾ ᱦᱳᱭ ᱛᱚ, ᱜᱳᱞᱠᱤᱯᱟᱨ᱾ ᱦᱚᱸ᱾ ᱟᱨ ᱪᱮᱫ ᱞᱮᱠᱟ, ᱡᱟᱹᱯᱤᱫ ᱞᱮᱫᱟᱢ ᱥᱮ ᱪᱮᱫ? ᱡᱟᱹᱯᱤᱫ ᱞᱤᱧ, ᱟᱪᱪᱷᱟ, ᱨᱮᱥᱴ ᱞᱤᱧ᱾ ᱯᱨᱮᱠᱴᱤᱥ ᱫᱚ ᱥᱮᱱ ᱦᱩᱭ ᱞᱮᱱᱟ? ᱯᱨᱮᱠᱴᱤᱥ ᱥᱮᱱ ᱦᱩᱭ ᱞᱮᱱᱟ, ᱱᱤᱛᱚᱜ ᱜᱮ ᱦᱮᱡ ᱦᱩᱭ ᱮᱱᱟ᱾ ᱟᱪᱪᱷᱟ᱾ ᱱᱚᱜᱼᱚ ᱱᱚᱣᱟ ᱠᱚ ᱠᱷᱟᱣᱟ ᱦᱩᱭᱩᱜ ᱠᱟᱱᱟ ᱥᱚᱧᱡᱚᱭ ᱫᱟ ᱠᱮ᱾ ᱵᱚᱞ ᱡᱟᱦᱟᱸ ᱞᱮᱠᱟ ᱛᱮᱠᱚ ᱵᱟᱪᱟᱣ ᱢᱮ ᱨᱮᱦᱚᱸ᱾ ᱱᱚᱣᱟ ᱠᱚᱵᱤᱱ ᱟᱹᱜᱩ ᱛᱚᱨᱟ ᱟᱠᱟᱫ ᱞᱤᱧᱟ ᱛᱚᱵᱮ᱾ ᱟᱢ ᱵᱟᱠᱷᱨᱟ ᱜᱮ? ᱯᱩᱨᱟᱹ᱾ ᱡᱚᱢ ᱧᱩ ᱫᱩᱫᱷ ᱟᱱᱰᱟ ᱠᱚᱞᱤᱧ ᱟᱹᱜᱩᱣᱟᱢ ᱠᱟᱱᱟ ᱱᱟᱜ᱾ ᱴᱷᱤᱠ ᱜᱮᱭᱟ, ᱱᱤᱛᱚᱜ ᱫᱚ ᱨᱮᱥᱴ ᱵᱟᱲᱟ ᱧᱚᱜ ᱦᱩᱭᱩᱜᱼᱟ ᱛᱟᱵᱚᱱ, ᱯᱨᱮᱠᱴᱤᱥ ᱠᱟᱛᱮ ᱞᱮ ᱦᱮᱡ ᱮᱱᱟ, ᱨᱮᱥᱴ ᱵᱟᱲᱟ ᱧᱚᱜ ᱦᱩᱭᱩᱜᱼᱟ᱾ A few moments later. ᱟᱨ ᱛᱟᱵᱚᱱ ᱱᱤᱛᱚᱜ ᱫᱚ ᱱᱟᱦᱟᱜ ᱟᱹᱭᱩᱵ ᱜᱚᱫ ᱟᱠᱟᱱᱟ ᱟᱨ ᱴᱟᱭᱤᱢ ᱫᱚ ᱱᱟᱦᱟᱜ ᱦᱩᱭᱩᱜ ᱠᱟᱱᱟ 8 ᱵᱟᱡᱮ᱾ ᱟᱨ ᱠᱤᱪᱷᱩ ᱜᱷᱟᱹᱲᱤᱡ ᱯᱚᱨᱮ ᱫᱟᱠᱟ ᱠᱚ ᱡᱚᱢ ᱵᱟᱲᱟ ᱠᱟᱛᱮ ᱱᱟᱦᱟᱜ ᱜᱤᱛᱤᱡ ᱦᱩᱭᱩᱜᱼᱟ᱾ ᱟᱨ ᱛᱮᱦᱮᱧ ᱫᱚ ᱱᱟᱦᱟᱜ ᱛᱟᱵᱚᱱ ᱚᱠᱟ ᱠᱚᱛᱮ ᱦᱚᱸ ᱵᱟᱹᱧ ᱥᱮᱱ ᱟᱠᱟᱱᱟ, ᱤᱧ ᱦᱚᱸ ᱨᱩᱢ ᱟᱨ ᱨᱩᱢ ᱨᱮᱜᱮ ᱢᱤᱱᱟᱹᱧᱟ᱾ ᱟᱨ ᱛᱮᱦᱮᱧ ᱫᱚ ᱱᱟᱦᱟᱜ ᱯᱩᱨᱟᱹ ᱨᱮᱥᱴ ᱨᱮᱜᱮ ᱢᱤᱱᱟᱹᱧᱟ, ᱪᱮᱫᱟᱜ ᱥᱮ ᱜᱟᱯᱟ ᱛᱟᱞᱮ ᱟᱞᱮᱭᱟᱜ ᱢᱮᱪ ᱢᱮᱱᱟᱜᱼᱟ ᱱᱟᱦᱟᱜ ᱴᱮᱞᱠᱳ ᱥᱴᱮᱰᱤᱭᱟᱢ ᱨᱮ ᱱᱟᱦᱟᱜ, ᱡᱷᱟᱲᱠᱷᱚᱸᱰ ᱥᱯᱳᱨᱴᱤᱝ ᱠᱞᱟᱵᱽ ᱥᱟᱞᱟᱜ ᱱᱟᱦᱟᱜ᱾ ᱟᱨ ᱚᱱᱟ ᱦᱤᱥᱟᱹᱵ ᱛᱮ ᱚᱠᱟ ᱠᱚᱛᱮ ᱦᱚᱸ ᱵᱟᱹᱧ ᱥᱮᱱᱚᱜ ᱠᱟᱱᱟ, ᱛᱮᱦᱮᱧ ᱫᱚ ᱜᱚᱴᱟ ᱥᱤᱧ ᱨᱮᱥᱴ ᱨᱮᱜᱮ ᱢᱤᱱᱟᱹᱧᱟ ᱛᱟᱵᱚᱱ᱾ ᱟᱨ ᱮᱱᱟᱝ ᱛᱟᱦᱮᱱᱤᱧ ᱢᱮᱛᱟᱫ ᱯᱮᱭᱟ ᱱᱟᱭᱠᱤ ᱵᱩᱴ ᱤᱧ ᱫᱮᱠᱷᱟᱣ ᱯᱮᱭᱟ, ᱮᱱᱠᱷᱟᱱ ᱮᱱᱟᱝ ᱢᱟ ᱥᱟᱺᱜᱤᱧ ᱠᱷᱚᱱᱟᱜ ᱵᱮᱥ ᱴᱷᱤᱠ ᱦᱚᱸ ᱵᱟᱯᱮ ᱧᱮᱞ ᱴᱷᱤᱠᱟᱹ ᱞᱮᱫ ᱯᱟᱞᱮ ᱢᱚᱭᱫᱟᱱ ᱨᱮ᱾ ᱯᱨᱮᱠᱴᱤᱥ ᱡᱚᱠᱷᱚᱱ ᱦᱚᱨᱚᱜ ᱫᱚᱧ ᱦᱚᱨᱚᱜ ᱞᱮᱫ ᱜᱮᱭᱟ, ᱟᱫᱚ ᱱᱤᱛᱚᱜ ᱛᱟᱵᱚᱱ ᱥᱩᱨ ᱠᱷᱚᱱᱟᱜ ᱤᱧ ᱫᱮᱠᱷᱟᱣ ᱯᱮᱭᱟ᱾ ᱟᱨ ᱱᱚᱜᱼᱚᱭ ᱛᱟᱨᱟ ᱱᱟᱦᱟᱜ ᱱᱟᱭᱠᱤ ᱵᱩᱴ, ᱟᱨ ᱱᱚᱣᱟ ᱱᱟᱭᱠᱤ ᱵᱩᱴ ᱫᱚ ᱯᱷᱞᱤᱯᱠᱟᱨᱴ ᱛᱮ ᱱᱟᱦᱟᱜ ᱤᱧ ᱚᱰᱟᱨ ᱟᱠᱟᱫᱼᱟ, ᱟᱨ ᱫᱟᱢ ᱫᱚ ᱱᱟᱦᱟᱜ ᱦᱩᱭᱩᱜ ᱠᱟᱱᱟ 4328 ᱴᱟᱠᱟ ᱱᱟᱦᱟᱜ ᱫᱟᱢ ᱫᱚ᱾ ᱟᱨ ᱱᱤᱛᱚᱜ ᱫᱚ ᱱᱟᱦᱟᱜ 5000 ᱯᱞᱟᱥ ᱯᱷᱞᱤᱯᱠᱟᱨᱴ ᱨᱮᱫᱚ ᱫᱮᱠᱷᱟᱣᱮᱫᱼᱟᱭ, ᱱᱤᱛᱚᱜ ᱠᱤᱪᱷᱩ ᱫᱟᱢ ᱱᱟᱦᱟᱜ ᱰᱷᱮᱨ ᱧᱚᱜ ᱠᱟᱱᱟ᱾ ᱟᱨ ᱱᱚᱣᱟ ᱱᱟᱭᱠᱤ ᱵᱩᱴ ᱦᱚᱨᱚᱜ ᱠᱟᱛᱮᱫ ᱜᱮ ᱛᱟᱵᱚᱱ ᱱᱟᱦᱟᱜ ᱜᱟᱯᱟ ᱫᱚ ᱞᱤᱜᱽ ᱫᱚ ᱱᱟᱦᱟᱜ ᱮᱦᱚᱵ ᱦᱩᱭᱩᱜᱼᱟ ᱱᱟᱦᱟᱜ, ᱞᱤᱜᱽ ᱱᱟᱦᱟᱜ ᱮᱱᱮᱡ ᱦᱩᱭᱩᱜᱼᱟ ᱱᱟᱦᱟᱜ᱾ ᱟᱨ ᱛᱮᱦᱮᱧ ᱤᱧ ᱦᱚᱨᱚᱜ ᱠᱮᱜᱼᱟ ᱱᱚᱣᱟ ᱱᱟᱭᱠᱤ ᱵᱩᱴ, ᱟᱹᱰᱤ ᱛᱟᱡᱟ ᱢᱚᱥᱛ ᱵᱩᱡᱷᱟᱹᱣ ᱮᱱᱟ᱾ ᱛᱚ ᱴᱷᱤᱠ ᱜᱮᱭᱟ, ᱟᱨ ᱜᱟᱯᱟ ᱦᱟᱸᱜ ᱢᱮᱪ ᱨᱮᱜᱮ ᱱᱚᱣᱟ ᱱᱟᱭᱠᱤ ᱵᱩᱴ ᱦᱚᱨᱚᱜ ᱠᱟᱛᱮᱫ ᱤᱧ ᱜᱳᱞᱮᱫᱼᱟ ᱪᱮ ᱵᱟᱝᱟ ᱛᱟᱵᱚᱱ ᱦᱟᱸᱜ, ᱚᱱᱟ ᱫᱚ ᱞᱟᱹᱭ ᱟᱯᱮᱭᱟ ᱱᱟᱦᱟᱜ ᱚᱱᱟ ᱱᱮᱠᱥᱴ ᱵᱞᱚᱜ ᱵᱷᱤᱰᱤᱭᱳ ᱱᱟᱦᱟᱜ ᱛᱟᱵᱚᱱ᱾ ᱟᱨ ᱴᱷᱤᱠ ᱜᱮᱭᱟ, ᱱᱤᱛᱚᱜ ᱢᱟ ᱴᱟᱭᱤᱢ ᱦᱚᱸ 8 ᱵᱟᱡᱮ ᱦᱩᱭᱩᱜ ᱠᱟᱱᱟ᱾ ᱟᱨ ᱥᱩᱨᱚᱡᱽ ᱫᱟ ᱦᱚᱸ JRD stadium ᱮ ᱥᱮᱱ ᱞᱮᱱᱟ ᱯᱷᱩᱴᱵᱚᱞ ᱢᱮᱪ ᱧᱮᱞ, ᱟᱨ ᱱᱤᱛᱚᱜ ᱩᱛᱟᱹᱨ ᱦᱤᱡᱩᱜ ᱠᱟᱱᱟ᱾ ᱟᱨ ᱯᱩᱨᱟᱹ ᱯᱚᱨᱮᱧ ᱟᱹᱜᱩ ᱟᱠᱟᱜᱼᱟ᱾ ᱟᱨ ᱯᱩᱨᱟᱹ ᱥᱟᱢᱟᱱᱮ ᱠᱤᱨᱤᱧ ᱟᱠᱟᱫ᱾ ᱪᱮᱫ ᱠᱚᱢ ᱠᱤᱨᱤᱧ ᱠᱮᱜᱼᱟ ᱥᱩᱨᱚᱡᱽ ᱫᱟ? ᱡᱚᱛᱟ ᱠᱚᱧ ᱠᱤᱨᱤᱧ ᱠᱮᱜᱼᱟ᱾ ᱠᱟᱹᱴᱤᱡ ᱫᱮᱠᱷᱟᱣ ᱧᱚᱜ ᱢᱮ᱾ ᱟᱨ ᱤᱧ ᱵᱟᱠᱷᱨᱟ ᱡᱚᱛᱟᱢ ᱠᱤᱨᱤᱧ ᱟᱠᱟᱫ ᱪᱮ ᱵᱟᱝ? ᱦᱮᱸ, ᱱᱚᱛᱮ ᱛᱟᱞᱟᱝ ᱚᱰᱚᱠ ᱧᱚᱜ ᱢᱮ᱾ ᱵᱟᱝ, ᱵᱟᱝ᱾ ᱯᱩᱨᱟᱹ ᱟᱱᱡᱟ ᱜᱮ᱾ ᱡᱚᱛᱚ ᱟᱱᱡᱟ ᱜᱮ᱾ ᱟᱨ ᱤᱧᱟᱹᱜ 9 ᱱᱚᱢᱵᱚᱨ ᱵᱩᱴ ᱫᱚ᱾ ᱦᱳᱭ, ᱱᱚᱜᱼᱚᱭ ᱛᱚᱨᱟ, 9 ᱱᱚᱢᱵᱚᱨ᱾ 9 ᱱᱚᱢᱵᱚᱨ᱾ ᱠᱤᱨᱤᱧ ᱠᱮᱫ ᱟᱹᱧ ᱪᱟᱸᱫᱚ᱾ ᱢᱮᱛᱟᱫ ᱫᱤᱧᱟ ᱠᱚ ᱛᱟᱦᱮᱸᱫ ᱠᱚᱲᱟ ᱠᱚ, ᱠᱤᱨᱤᱧ ᱛᱚᱨᱟ ᱟᱞᱮ ᱢᱮ᱾ ᱟᱹᱜᱩᱣᱟᱜ ᱠᱚᱣᱟᱹᱧ ᱯᱟᱸᱪ ᱪᱷᱚ ᱡᱚᱲᱟ᱾ ᱵᱟᱝ, ᱵᱟᱝ, ᱱᱚᱜᱼᱚᱭ ᱡᱚᱛᱟ ᱯᱮ ᱧᱮᱞᱮᱫᱼᱟ ᱛᱚ, ᱯᱩᱨᱟᱹ ᱮᱠᱷᱮᱱ ᱡᱚᱛᱟ ᱠᱟᱱᱟ᱾ ᱟᱨ ᱠᱳᱢᱯᱟᱱᱤ ᱵᱨᱟᱱᱰ ᱫᱚ ᱦᱩᱭᱩᱜ ᱠᱟᱱᱟ ᱛᱟᱵᱚᱱ ᱤᱭᱟᱹ ᱜᱮ ᱱᱟᱦᱟᱜ, ᱟᱸᱡᱟ ᱵᱩᱴ ᱜᱮ ᱡᱚᱛᱚ᱾ ᱟᱫᱚ ᱱᱚᱣᱟ ᱫᱚ ᱤᱧ ᱜᱮ ᱱᱟᱦᱟᱜ ᱤᱧ ᱠᱤᱨᱤᱧ ᱟᱠᱟᱫᱼᱟ, ᱤᱧᱟᱹᱜ ᱯᱩᱭᱥᱟᱹ ᱛᱮ᱾ ᱟᱪᱪᱷᱟ᱾ ᱟᱹᱰᱤ ᱢᱟᱨᱟᱝ ᱠᱤᱥᱟᱹᱬ ᱦᱚᱲ ᱠᱟᱱᱟᱢ ᱫᱚ ᱯᱟᱪᱮ? ᱠᱤᱥᱟᱹᱬ ᱦᱚᱲ ᱫᱚ ᱵᱟᱝ, ᱩᱱᱠᱩ ᱠᱚᱲᱟ ᱠᱚ ᱢᱤᱛᱟᱹᱧ ᱠᱟᱱᱟ, "ᱠᱤᱨᱤᱧ ᱟᱞᱮ ᱢᱮ, ᱠᱤᱨᱤᱧ ᱟᱞᱮ ᱢᱮ᱾" ᱚ ᱦᱚᱸ᱾ ᱨᱤᱢᱤᱠᱥ ᱨᱮᱭᱟᱜ ᱯᱩᱭᱥᱟᱹ᱾ ᱟᱪᱪᱷᱟ, ᱱᱚᱝᱠᱟᱱᱟᱜ ᱵᱩᱴ ᱵᱟᱢ ᱧᱟᱢ ᱞᱮᱫᱟ? ᱤᱧᱟᱹᱜ 9 ᱱᱚᱢᱵᱚᱨ? 9 ᱱᱚᱢᱵᱚᱨ? ᱦᱳᱭ, ᱱᱚᱝᱠᱟᱱᱟᱜ᱾ ᱚᱱᱠᱟᱱᱟᱜ ᱵᱟᱭ ᱛᱟᱦᱮᱸ ᱞᱮᱱᱟ᱾ ᱚ ᱦᱚᱸ᱾ 9 ᱱᱚᱢᱵᱚᱨ ᱫᱚ ᱱᱚᱝᱠᱟᱱᱟᱜ ᱜᱮ ᱛᱟᱦᱮᱸ ᱞᱮᱱᱟ᱾ ᱚ ᱦᱚᱸ᱾ ᱟᱨ ᱵᱟᱠᱷᱟᱱ ᱱᱚᱜᱼᱚᱭ ᱱᱚᱝᱠᱟᱱᱟᱜ? ᱚᱱᱠᱟᱱᱟᱜ ᱵᱟᱹᱱᱩᱜᱼᱟ᱾ ᱚᱱᱟ ᱠᱚ ᱟᱹᱞᱤᱵᱟᱭ ᱴᱷᱮᱱ ᱤᱧ ᱪᱟᱞᱟᱣ ᱞᱮᱱᱟ᱾ ᱚ ᱦᱚᱸ, ᱱᱚᱜᱼᱚᱭ ᱛᱟᱵᱚᱱ ᱵᱩᱴ ᱧᱮᱞ ᱫᱟᱲᱮᱭᱟᱜ ᱠᱟᱱᱟ ᱯᱮ᱾ ᱢᱟᱱᱮ ᱵᱩᱴ ᱛᱮᱜᱮ ᱠᱤᱥᱟᱹᱬ ᱦᱩᱭ ᱟᱠᱟᱱᱟ ᱱᱟᱦᱟᱜ ᱱᱚᱣᱟ ᱵᱟᱨᱥᱤᱧ ᱫᱚ᱾ ᱟᱨ ᱱᱚᱣᱟ ᱡᱟᱦᱟᱸ ᱛᱤᱱᱟᱹᱜ ᱡᱚᱛᱟ ᱛᱟᱵᱚᱱ, ᱱᱚᱣᱟ ᱫᱚ ᱱᱟᱦᱟᱜ ᱡᱚᱛᱚ ᱴᱟᱴᱟ ᱢᱳᱴᱚᱨᱥ ᱯᱞᱮᱭᱟᱨ ᱱᱟᱦᱟᱜ ᱠᱤᱪᱷᱤ 6-7 ᱡᱚᱱ ᱵᱟᱠᱷᱨᱟ ᱜᱮ ᱱᱚᱣᱟ ᱵᱩᱴ ᱠᱚᱫᱚ ᱱᱟᱦᱟᱜ ᱥᱮ᱾ ᱦᱳᱭ, ᱦᱳᱭ᱾ ᱱᱚᱣᱟ ᱫᱚ ᱥᱚᱱᱫᱤᱯ ᱫᱟ᱾ ᱟᱨ ᱱᱚᱣᱟ ᱛᱟᱵᱚᱱ ᱵᱩᱴ ᱠᱚ ᱯᱩᱨᱟᱹ ᱱᱟᱣᱟ ᱱᱟᱣᱟ ᱵᱩᱴ ᱜᱮ᱾ ᱟᱢᱟᱜ 9 ᱱᱚᱢᱵᱚᱨ ᱵᱟᱨᱭᱟ ᱢᱮᱱᱟᱜᱼᱟ᱾ 9 ᱱᱚᱢᱵᱚᱨ ᱵᱟᱨᱭᱟ? ᱦᱳᱭ, ᱢᱚᱛᱞᱚᱵ ᱚᱞ ᱞᱮᱱᱟ, ᱚᱠᱚᱭ ᱠᱚᱣᱟᱜ ᱪᱚ 9 ᱱᱚᱢᱵᱚᱨ ᱵᱟᱨᱭᱟ᱾ ᱦᱮᱸ, ᱦᱮᱸ᱾ ᱟᱨ ᱴᱷᱤᱠ ᱜᱮᱭᱟ ᱛᱟᱵᱚᱱ, ᱚᱱᱮ ᱚᱱᱠᱟ᱾ ᱟᱨ ᱞᱤᱜᱽ ᱵᱟᱠᱷᱨᱟ ᱯᱩᱨᱟᱹ ᱡᱚᱛᱟ ᱠᱚᱦᱚᱸ ᱯᱩᱨᱟᱹ ᱵᱮᱥ ᱵᱮᱥ ᱡᱚᱛᱟ, ᱵᱟᱪᱷᱟᱣ ᱵᱟᱪᱷᱟᱣ ᱡᱚᱛᱟ ᱛᱟᱵᱚᱱ ᱢᱟᱱᱮ ᱠᱤᱨᱤᱧ ᱦᱩᱭᱩᱜ ᱠᱟᱱᱟ᱾ ᱟᱨ ᱛᱮᱦᱮᱧ ᱥᱩᱨᱚᱡᱽ ᱫᱟ ᱦᱚᱸ ᱟᱸᱡᱟ ᱵᱩᱴ ᱮ ᱠᱤᱨᱤᱧ ᱠᱮᱜᱼᱟ, ᱢᱟᱱᱮ ᱟᱹᱜᱩ ᱛᱟᱨᱟ ᱠᱮᱜᱼᱟ ᱱᱟᱦᱟᱜ ᱢᱟᱨᱠᱮᱴ ᱠᱷᱚᱱᱟᱜ᱾ ᱛᱚ ᱴᱷᱤᱠ ᱜᱮᱭᱟ, ᱜᱟᱯᱟ ᱦᱟᱸᱜ ᱢᱮᱪ ᱜᱮ ᱛᱟᱞᱮ ᱟᱞᱮᱭᱟᱜ ᱪᱮᱫ ᱪᱤᱠᱟᱹᱜ ᱠᱟᱱᱟ᱾ ᱟᱨ ᱵᱷᱤᱰᱤᱭᱳ ᱱᱟᱦᱟᱜ ᱱᱮᱠᱥᱴ ᱵᱞᱚᱜ ᱵᱷᱤᱰᱤᱭᱳ ᱱᱟᱦᱟᱜ ᱤᱧ ᱫᱮᱠᱷᱟᱣ ᱟᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱛᱟᱵᱚᱱ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾